ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱵᱮᱞᱯᱟᱦᱟᱲᱤ SC ᱦᱟᱭ ᱥᱠᱩᱞ ᱨᱮ ᱢᱤᱫ ᱡᱚᱢᱮᱞᱟᱭ ᱥᱤᱨᱡᱟᱹᱣ ᱞᱮᱱᱟ᱾ ᱚᱱᱟᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱠᱩᱢᱩᱴ ᱯᱟᱦᱴᱟ ᱠᱷᱚᱱ ᱵᱮᱞᱯᱟᱦᱟᱲᱤ ᱥᱟᱱᱛᱟᱲᱤ ᱢᱤᱰᱤᱭᱟᱢ ᱥᱠᱩᱞ ᱨᱮᱱ ᱦᱮᱰᱢᱟᱥᱴᱟᱨ ᱥᱟᱶᱛᱮ ᱧᱟᱯᱟᱢ ᱠᱟᱛᱮ ᱠᱚ ᱜᱟᱞᱚᱪ ᱠᱮᱫᱟ ᱟᱨ ᱥᱚᱢᱚᱥᱥᱟ ᱥᱚᱢᱟᱫᱷᱟᱱ ᱞᱟᱹᱜᱤᱫ ᱟᱨᱡᱤ ᱥᱟᱠᱟᱢ ᱦᱚᱸᱠᱚ ᱮᱢᱟᱫᱮᱭᱟ᱾ ᱠᱩᱲᱤ ᱜᱤᱫᱽᱨᱟᱹ ᱠᱚᱣᱟᱜ ᱥᱛᱷᱟᱭᱤ ᱦᱳᱥᱴᱮᱞ ᱵᱟᱹᱱᱩᱜᱼᱟ ᱟᱨ ᱵᱟᱛᱷᱨᱩᱢ ᱨᱮᱱᱟᱜ ᱥᱚᱢᱚᱥᱥᱟ ᱦᱚᱸ ᱢᱮᱱᱟᱜ ᱠᱟᱫᱟ ᱥᱠᱩᱞ ᱨᱮ᱾ ᱛᱤᱦᱤᱧ ᱢᱤᱫ ᱪᱤᱛᱟᱹᱨ ᱡᱟᱦᱟᱸ ᱧᱮᱞ ᱮᱱᱟ, ᱦᱳᱥᱴᱮᱞ ᱵᱟᱨᱮᱛᱮ ᱮᱴᱠᱮᱴᱚᱬᱮ ᱥᱤᱨᱡᱟᱹᱣ ᱟᱠᱟᱱᱟ, ᱟᱨ ᱚᱱᱟ ᱦᱚᱸ ᱠᱩᱲᱤ ᱜᱤᱫᱽᱨᱟᱹ ᱠᱚᱣᱟᱜ ᱦᱳᱥᱴᱮᱞ ᱵᱟᱨᱮᱛᱮ᱾ ᱚᱱᱟ ᱪᱤᱛᱟᱹᱨ ᱫᱚ ᱧᱮᱞ ᱮᱱᱟ ᱡᱷᱟᱲᱜᱨᱟᱢ ᱡᱮᱞᱟ ᱵᱮᱞᱯᱟᱦᱟᱲᱤ ᱵᱞᱚᱠ ᱵᱮᱞᱯᱟᱦᱟᱲᱤ SC ᱦᱟᱭ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱚ ᱱᱤᱭᱮᱛᱮ᱾ ᱵᱟᱰᱟᱭᱚᱜ ᱠᱟᱱᱟ, ᱚᱱᱟ ᱴᱷᱟᱶ ᱨᱮᱭᱟᱜ ᱥᱠᱩᱞ ᱫᱚ ᱥᱟᱱᱛᱟᱞᱤ ᱢᱤᱰᱤᱭᱟᱢ ᱥᱠᱩᱞ ᱠᱟᱱᱟ, ᱢᱮᱱᱠᱷᱟᱱ ᱟᱹᱰᱤ ᱜᱟᱱ ᱠᱩᱲᱤ ᱜᱤᱫᱽᱨᱟᱹ ᱠᱚ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱛᱮ ᱦᱳᱥᱴᱮᱞ ᱦᱚᱸ ᱡᱟᱹᱨᱩᱲ ᱢᱮᱱᱟᱜ ᱟᱠᱟᱫᱟ᱾ ᱢᱮᱱᱠᱷᱟᱱ ᱡᱟᱦᱟᱸ ᱦᱳᱥᱴᱮᱞ ᱨᱮ ᱱᱤᱛ ᱠᱚ ᱛᱟᱦᱮᱱ ᱠᱟᱱᱟ, ᱚᱱᱟ ᱫᱚ ᱦᱟᱥᱟ ᱨᱮᱭᱟᱜ ᱚᱲᱟᱜ ᱠᱟᱱᱟ ᱟᱨ ᱚᱸᱰᱮ ᱫᱚ ᱟᱹᱰᱤ ᱞᱮᱠᱟᱱ ᱥᱚᱢᱚᱥᱥᱟ ᱜᱮ ᱢᱮᱱᱟᱜ ᱟᱠᱟᱫᱟ᱾ ᱚᱲᱟᱜ ᱵᱟᱝ ᱠᱷᱟᱹᱛᱤᱨ ᱛᱮ 50 ᱜᱚᱴᱟᱝ ᱛᱤᱨᱞᱟᱹ ᱢᱤᱫᱴᱟᱝ ᱚᱲᱟᱜ ᱨᱮᱠᱚ ᱛᱟᱦᱮᱱ ᱠᱟᱱᱟ᱾ ᱜᱤᱛᱤᱡ ᱨᱮᱭᱟᱜ ᱦᱟᱨᱚᱱ ᱢᱮᱱᱟᱜ ᱛᱟᱠᱚᱣᱟ, ᱚᱱᱟ ᱥᱟᱶᱛᱮ ᱟᱹᱰᱤ ᱜᱟᱱ ᱮᱴᱠᱮᱴᱚᱬᱮ ᱦᱚᱸ ᱢᱮᱱᱟᱜᱼᱟ᱾ ᱜᱟᱨᱡᱮᱱ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱡᱟᱦᱟᱸ ᱮᱴᱠᱮᱴᱚᱬᱮ ᱨᱮᱭᱟᱜ ᱠᱟᱛᱷᱟ ᱛᱤᱨᱞᱟᱹ ᱠᱚᱠᱚ ᱞᱟᱹᱭᱮᱫ ᱠᱟᱱ, ᱚᱱᱟ ᱮᱴᱠᱮᱴᱚᱬᱮ ᱤᱫᱤ ᱠᱟᱛᱮᱫ ᱜᱮ ᱜᱟᱨᱡᱮᱱ ᱠᱚᱫᱚ ᱢᱟᱪᱮᱫ ᱠᱚ ᱥᱟᱶ ᱠᱚ ᱨᱚᱯᱚᱲ ᱮᱱᱟ, ᱡᱟᱛᱮ ᱟᱹᱰᱤ ᱩᱥᱟᱹᱨᱟ ᱜᱮ ᱡᱟᱦᱟᱸ ᱮᱴᱠᱮᱴᱚᱬᱮ ᱱᱤᱛᱚᱜ ᱦᱩᱭᱩᱜ ᱠᱟᱱ, ᱚᱱᱟ ᱡᱟᱛᱮ ᱟᱞᱚ ᱦᱩᱭᱩᱜ ᱢᱟ, ᱚᱱᱟ ᱠᱷᱟᱹᱛᱤᱨ ᱛᱮᱜᱮ ᱥᱚᱢᱚᱥᱥᱟ ᱥᱚᱢᱟᱫᱷᱟᱱ ᱞᱟᱹᱜᱤᱫ ᱜᱟᱞᱢᱟᱨᱟᱣ ᱫᱚᱠᱚ ᱛᱚᱸᱜᱮ ᱤᱫᱤ ᱠᱮᱫᱟ᱾ ᱟᱫᱚ ᱱᱚᱰᱮ ᱫᱚ ᱟᱹᱞᱤᱧ ᱢᱤᱫᱴᱟᱝ ᱢᱟᱹᱭ ᱜᱤᱫᱽᱨᱟᱹ ᱯᱟᱲᱦᱟᱜ ᱛᱟᱹᱞᱤᱧᱟᱭ ᱱᱚᱰᱮ ᱪᱤᱠᱤ ᱢᱤᱰᱤᱭᱟᱢ ᱛᱮᱜᱮ᱾ ᱟᱫᱚ ᱩᱱᱠᱩ ᱠᱚᱣᱟᱜ ᱠᱤᱪᱷᱩ ᱥᱚᱢᱚᱥᱥᱟ ᱦᱟᱱᱟ ᱥᱩᱠᱨᱚᱵᱟᱨ ᱠᱷᱚᱱ ᱞᱤᱧ ᱟᱸᱡᱚᱢ ᱠᱮᱫᱟ, ᱟᱸᱡᱚᱢ ᱠᱟᱛᱮ ᱱᱩᱠᱩ ᱠᱚ ᱯᱷᱳᱱᱟᱫ ᱞᱤᱧ ᱛᱟᱦᱮᱸᱫ ᱟᱠᱚ᱾ ᱟᱫᱚ ᱚᱱᱟ ᱵᱟᱠᱷᱨᱟ ᱛᱮᱜᱮ ᱞᱤᱧ ᱦᱮᱡ ᱞᱮᱱ ᱛᱟᱦᱮᱸᱫ᱾ ᱟᱫᱚ ᱚᱱᱟ ᱥᱚᱢᱚᱥᱥᱟ ᱠᱷᱟᱹᱛᱤᱨ ᱜᱮᱞᱤᱧ ᱦᱮᱡ ᱟᱠᱟᱱᱟ ᱟᱹᱞᱤᱧ᱾ ᱪᱮᱫ ᱪᱮᱫ ᱥᱚᱢᱚᱥᱥᱟ ᱢᱮᱱᱟᱜᱼᱟ ᱱᱚᱰᱮ? ᱥᱚᱢᱚᱥᱥᱟ ᱫᱚ ᱱᱚᱰᱮ ᱱᱩᱠᱩ ᱜᱤᱛᱤᱡ ᱡᱟᱭᱜᱟ ᱠᱚ ᱟᱹᱰᱤ ᱡᱳᱨ ᱮᱴᱠᱮᱴᱚᱬᱮᱜ ᱠᱟᱱᱟ᱾ ᱢᱟᱱᱮ ᱚᱱᱠᱟᱱᱟᱜ ᱦᱳᱥᱴᱮᱞ ᱢᱟ ᱵᱟᱹᱱᱩᱜ ᱟᱱᱟ, ᱢᱤᱫᱴᱟᱝ ᱚᱲᱟᱜ ᱵᱷᱟᱲᱟ ᱠᱟᱛᱮᱫ ᱠᱚ ᱫᱚᱦᱚ ᱟᱠᱟᱫ ᱠᱚᱣᱟ᱾ ᱟᱨ ᱱᱚᱛᱮ ᱡᱚᱢ ᱠᱚ ᱠᱟᱹᱴᱤᱡ ᱮᱴᱠᱮᱴᱚᱬᱮᱜ ᱠᱟᱱ ᱛᱟᱠᱚ᱾ ᱟᱨ ᱱᱚᱛᱮ ᱪᱟᱞᱟᱣᱮᱱ ᱥᱮᱨᱢᱟ ᱠᱷᱚᱱ ᱟᱹᱞᱤᱧ ᱢᱤᱫ ᱠᱩᱲᱤ ᱜᱤᱫᱽᱨᱟᱹ ᱫᱚ ᱢᱮᱱᱟᱭᱟ, ᱪᱟᱞᱟᱣᱮᱱ ᱥᱮᱨᱢᱟ ᱨᱮ ᱱᱚᱛᱮ ᱡᱟᱦᱟᱸ ᱴᱟᱠᱟ 10,000 ᱧᱟᱢ ᱠᱚᱜᱼᱟ, ᱚᱱᱟ ᱴᱟᱠᱟ ᱦᱚᱸ ᱵᱟᱝ ᱵᱚᱞᱚᱱ ᱠᱟᱱᱟ᱾ ᱟᱨ ᱱᱚᱛᱮ ᱪᱟᱸᱫᱳ ᱠᱮ ᱪᱟᱸᱫᱳ, ᱟᱨ ᱱᱚᱰᱮ ᱫᱚ ᱦᱳᱥᱴᱮᱞ ᱠᱷᱚᱱ ᱨᱮᱭᱟᱜ ᱠᱷᱚᱨᱪᱟ ᱫᱚᱠᱚ ᱠᱚᱭᱮᱫ ᱞᱮᱭᱟ ᱟᱞᱮ ᱜᱟᱨᱡᱮᱱ ᱠᱚᱦᱚᱸ᱾ ᱢᱟᱱᱮ ᱦᱳᱥᱴᱮᱞ ᱜᱨᱟᱱᱴ ᱴᱟᱠᱟ ᱫᱚ ᱵᱟᱝ ᱠᱚ ᱧᱟᱢ ᱮᱫᱟ, ᱵᱟᱠᱚ ᱧᱟᱢ ᱮᱫᱟ᱾ ᱴᱟᱠᱟ ᱫᱚᱠᱚ ᱠᱚᱠᱚᱭ ᱠᱟᱱᱟ᱾ ᱴᱟᱠᱟ ᱫᱚᱠᱚ ᱦᱟᱛᱟᱣ ᱮᱫᱟ᱾ ᱦᱳᱭ᱾ ᱟᱫᱚ ᱱᱚᱣᱟ ᱵᱮᱯᱟᱨ ᱛᱮ ᱟᱯᱮ ᱜᱟᱨᱡᱮᱱ ᱯᱟᱦᱴᱟ ᱠᱷᱚᱱ ᱠᱳᱱᱳ ᱥᱠᱩᱞ ᱠᱚᱨᱛᱨᱤᱯᱚᱠᱠᱷᱚ ᱥᱟᱞᱟᱜ ᱯᱮ ᱨᱚᱯᱚᱲ ᱞᱮᱱᱟ ᱥᱮ? ᱟᱫᱚ ᱚᱱᱠᱟ ᱫᱚ ᱟᱞᱮ ᱦᱚᱦᱚ ᱜᱮ ᱵᱟᱭ ᱦᱚᱦᱚ ᱠᱟᱜ ᱞᱮ ᱫᱚ᱾ ᱟᱫᱚ ᱪᱮᱫ ᱞᱮᱠᱟ ᱛᱮᱞᱮ ᱫᱩᱲᱩᱵᱼᱟ ᱟᱞᱮ ᱫᱚ ᱦᱟᱸᱜ? ᱟᱫᱚ ᱟᱞᱮ ᱱᱚᱰᱮ ᱦᱮᱡ ᱠᱟᱛᱮ ᱞᱟᱹᱭ ᱫᱚᱞᱮ ᱞᱟᱹᱭ ᱜᱮᱭᱟ, ᱜᱟᱨᱡᱮᱱ ᱢᱤᱴᱤᱝ ᱢᱤᱫᱴᱟᱝ ᱦᱩᱭᱩᱜ ᱢᱟ᱾ ᱟᱫᱚ ᱚᱱᱠᱟ ᱫᱚ ᱦᱚᱦᱚ ᱜᱮ ᱵᱟᱭ ᱦᱚᱦᱚ ᱠᱟᱫᱟᱭ᱾ ᱢᱟᱱᱮ ᱟᱯᱮ ᱦᱚᱸ ᱚᱵᱷᱤᱡᱳᱜᱽ ᱫᱚᱯᱮ ᱮᱢ ᱠᱟᱫᱟ, ᱮᱱᱛᱮ ᱨᱮᱦᱚᱸ ᱵᱟᱭ ᱠᱟᱡᱽ? ᱦᱳᱭ, ᱮᱢᱱᱤ ᱢᱚᱪᱟᱛᱮ ᱚᱵᱷᱤᱡᱳᱜᱽ ᱠᱚᱫᱚ ᱮᱢ ᱦᱩᱭ ᱠᱟᱱᱟ, ᱢᱟᱱᱮ ᱢᱚᱪᱟ ᱠᱟᱛᱷᱟ ᱛᱮ, ᱢᱟᱱᱮ ᱞᱤᱠᱷᱤᱛᱚ ᱚᱵᱷᱤᱡᱳᱜᱽ ᱠᱚᱫᱚ ᱵᱟᱝ ᱮᱢ ᱦᱩᱭ ᱠᱟᱱᱟ᱾ ᱱᱤᱭᱟᱹ ᱵᱟᱨᱮᱛᱮ ᱟᱯᱮ ᱦᱮᱰᱢᱟᱥᱴᱟᱨ ᱥᱟᱞᱟᱜ ᱵᱟᱝ ᱯᱮ ᱨᱚᱯᱚᱲ ᱠᱟᱱᱟ? ᱵᱟᱝᱟ, ᱵᱟᱞᱮ ᱨᱚᱯᱚᱲ ᱠᱟᱱᱟ᱾ ᱟᱫᱚ ᱚᱱᱠᱟ ᱫᱚ ᱦᱟᱱᱟ ᱫᱷᱟᱣ ᱞᱮ ᱠᱤᱪᱷᱩ ᱫᱤᱱ ᱢᱟᱲᱟᱝ ᱨᱮ ᱢᱤᱫᱴᱟᱝ ᱢᱤᱴᱤᱝ ᱛᱟᱦᱮᱸ ᱞᱮᱱᱟ᱾ ᱟᱫᱚ ᱩᱱ ᱢᱟ ᱦᱮᱰᱢᱟᱥᱴᱟᱨ ᱟᱫᱚ ᱟᱞᱮ ᱥᱟᱶ ᱫᱚ ᱵᱟᱭ ᱫᱩᱲᱩᱵ ᱞᱮᱱᱟ, ᱢᱤᱫᱴᱟᱝ ᱜᱚᱢᱠᱮ ᱜᱮ, ᱩᱱᱤ ᱜᱮ ᱟᱞᱮ ᱥᱟᱶ ᱜᱟᱞᱢᱟᱨᱟᱣ ᱵᱟᱲᱟ ᱠᱮᱫ ᱛᱮ ᱟᱫᱚ ᱞᱮ, ᱵᱟᱝ, ᱟᱞᱮ ᱢᱟᱛᱚ ᱱᱚᱝᱠᱟ ᱢᱚᱱᱮ ᱠᱟᱛᱮ ᱞᱮ ᱦᱮᱡ ᱠᱟᱱᱟ ᱡᱮ ᱦᱮᱰᱢᱟᱥᱴᱟᱨ ᱥᱟᱶ ᱞᱮ ᱫᱩᱲᱩᱵ᱾ ᱟᱞᱮ ᱫᱚ ᱠᱷᱚᱡᱽ ᱢᱟ, ᱟᱞᱮ ᱢᱟ ᱢᱤᱫᱴᱟᱝ ᱯᱟᱲᱦᱟᱜ ᱞᱟᱹᱜᱤᱫ ᱛᱮᱞᱮ ᱜᱤᱫᱽᱨᱟᱹ ᱢᱟᱞᱮ ᱟᱹᱜᱩ ᱟᱠᱟᱫ ᱠᱚ ᱛᱟᱞᱮᱭᱟ ᱜᱚᱢᱠᱮ᱾ ᱟᱫᱚ ᱱᱚᱰᱮ ᱢᱤᱫᱴᱟᱝ ᱮᱢᱚᱱ ᱥᱚᱢᱚᱥᱥᱟ ᱨᱮ ᱧᱮᱞ ᱜᱤᱫᱽᱨᱟᱹ ᱠᱚ ᱧᱩᱨᱩ ᱟᱠᱟᱱ ᱛᱟᱞᱮᱭᱟ, ᱵᱟᱝ ᱮᱴᱟᱜ ᱥᱮᱫ ᱞᱮ ᱤᱫᱤ ᱫᱟᱲᱮᱭᱟᱠᱚ ᱠᱟᱱᱟ, ᱵᱟᱝ ᱞᱮ ᱡᱟᱦᱟᱱᱟᱜ ᱞᱮ ᱪᱤᱠᱟᱹ ᱫᱟᱲᱮᱭᱟᱜ ᱠᱟᱱᱟ᱾ ᱟᱫᱚ ᱱᱚᱝᱠᱟ ᱞᱟᱹᱭ ᱢᱟᱞᱮ ᱞᱟᱹᱭ ᱵᱟᱲᱟᱭᱮᱫ ᱨᱮᱦᱚᱸ, ᱟᱫᱚ ᱟᱞᱮ ᱡᱮ ᱚᱠᱟ ᱴᱷᱮᱱ ᱪᱮᱫ ᱞᱮ ᱪᱤᱠᱟᱹᱭᱟ, ᱟᱞᱮ ᱦᱚᱸ ᱵᱟᱞᱮ ᱴᱷᱤᱠ ᱫᱟᱲᱮᱭᱟᱜ ᱠᱟᱱᱟ᱾ ᱟᱞᱮ ᱦᱚᱸ ᱱᱤᱛᱚᱜ ᱫᱚ ᱮᱢᱚᱱ ᱢᱤᱫᱴᱟᱝ ᱟᱞᱮ ᱜᱮ ᱠᱷᱟᱨᱟᱯ ᱞᱮ ᱵᱩᱡᱷᱟᱹᱣ ᱮᱫᱟ ᱟᱨᱠᱤ᱾ ᱟᱫᱚ ᱜᱤᱫᱽᱨᱟᱹ ᱫᱚ ᱪᱮᱫ ᱞᱮᱠᱟ ᱛᱮᱠᱚ ᱯᱟᱲᱦᱟᱜ ᱛᱟᱞᱮᱭᱟ ᱱᱚᱜᱼᱚ ᱱᱚᱝᱠᱟᱱ ᱥᱚᱢᱚᱥᱥᱟ ᱪᱮᱛᱟᱱ ᱨᱮᱫᱚ? ᱛᱤᱨᱞᱟᱹ ᱠᱚᱣᱟᱜ ᱥᱮ ᱯᱟᱹᱴᱷᱩᱣᱟᱹ ᱜᱤᱫᱽᱨᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱡᱟᱦᱟᱸ ᱴᱷᱟᱶ ᱨᱮᱠᱚ ᱡᱟᱭᱜᱟ ᱡᱤᱨᱟᱹᱜ ᱠᱟᱱ, ᱚᱱᱟ ᱴᱷᱟᱶ ᱦᱚᱸ ᱵᱟᱝ ᱱᱟᱯᱟᱭᱟ᱾ ᱡᱟᱦᱟᱸ ᱫᱚ ᱠᱩᱲᱤ ᱜᱤᱫᱽᱨᱟᱹ ᱠᱚ ᱡᱟᱦᱟᱸ ᱨᱮ ᱢᱮᱱᱟᱜ ᱟᱠᱟᱫ ᱠᱚ, ᱡᱟᱦᱟᱸ ᱦᱳᱥᱴᱮᱞ ᱨᱮ ᱢᱮᱱᱟᱜ ᱟᱠᱟᱫ ᱠᱚ, ᱚᱸᱰᱮ ᱫᱚ ᱛᱩᱯᱩᱱ ᱨᱮᱭᱟᱜ ᱡᱟᱦᱟᱱ ᱱᱟᱯᱟᱭ ᱵᱮᱵᱚᱥᱛᱟ ᱵᱟᱹᱱᱩᱜ ᱟᱠᱟᱫᱟ, ᱵᱟᱛᱷᱨᱩᱢ ᱵᱟᱹᱱᱩᱜ ᱟᱠᱟᱫᱟ᱾ ᱡᱟᱦᱟᱸ ᱫᱚ ᱥᱟᱱᱛᱟᱲᱤ ᱢᱤᱰᱤᱭᱟᱢ ᱵᱤᱜᱽᱜᱟᱱ ᱵᱤᱵᱷᱟᱜᱽ ᱨᱮᱱ ᱯᱟᱹᱴᱷᱩᱣᱟᱹ ᱜᱤᱫᱽᱨᱟᱹ ᱠᱚ ᱯᱟᱲᱦᱟᱣ ᱞᱟᱹᱜᱤᱫ ᱛᱮ ᱢᱟᱪᱮᱫ ᱵᱟᱹᱱᱩᱜ ᱟᱠᱟᱫ ᱠᱚᱣᱟ᱾ ᱱᱤᱛᱚᱜ ᱫᱷᱟᱹᱵᱤᱡ ᱛᱮ ᱡᱟᱦᱟᱸ 2021-2022 ᱨᱮᱱᱟᱜ ᱦᱳᱥᱴᱮᱞ ᱜᱨᱮᱱᱴ ᱴᱟᱠᱟ ᱵᱟᱝ ᱠᱚ ᱧᱟᱢ ᱟᱠᱟᱫᱟ ᱟᱨ ᱢᱟᱪᱮᱫ ᱠᱚᱫᱚ ᱯᱟᱹᱴᱷᱩᱣᱟᱹ ᱜᱤᱫᱽᱨᱟᱹ ᱴᱷᱮᱱ ᱠᱷᱚᱱ ᱯᱚᱭᱥᱟ ᱥᱮ ᱴᱟᱠᱟ ᱫᱚᱠᱚ ᱦᱟᱛᱟᱣᱮᱫ ᱠᱟᱱᱟ᱾ ᱚᱱᱟ ᱠᱷᱟᱹᱛᱤᱨ ᱛᱮᱜᱮ ᱱᱚᱝᱠᱟᱱ ᱠᱟᱛᱷᱟ ᱫᱚ ᱥᱤᱨᱡᱟᱹᱣ ᱟᱠᱟᱱᱟ᱾ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴᱟᱜ ᱩᱫᱽᱫᱳᱜᱽ ᱛᱮ ᱛᱮᱦᱮᱧ ᱟᱞᱮ ᱵᱮᱞᱯᱟᱦᱟᱲᱤ SC ᱦᱟᱭ ᱥᱠᱩᱞ ᱨᱮᱱᱟᱜ ᱡᱟᱦᱟᱸᱭ ᱢᱟᱹᱭ ᱛᱟᱠᱚᱣᱟᱜ ᱦᱳᱥᱴᱮᱞ ᱥᱚᱝᱠᱨᱟᱱᱛᱚ ᱡᱟᱦᱟᱸ ᱥᱚᱢᱚᱥᱥᱟ, ᱚᱱᱟ ᱥᱚᱢᱚᱥᱥᱟ ᱡᱟᱛᱮ ᱥᱚᱢᱟᱫᱷᱟᱱᱚᱜ ᱢᱟ, ᱚᱱᱟ ᱞᱟᱹᱜᱤᱫ ᱜᱮ ᱛᱮᱦᱮᱧ ᱟᱞᱮ ᱵᱮᱞᱯᱟᱦᱟᱲᱤ SC ᱦᱟᱭ ᱥᱠᱩᱞ ᱨᱮᱱ ᱡᱟᱦᱟᱸᱭ ᱦᱮᱰᱢᱟᱥᱴᱟᱨ, ᱩᱱᱤ ᱥᱟᱞᱟᱜ ᱞᱮ ᱟᱞᱳᱪᱚᱱᱟ ᱠᱮᱫᱟ ᱮᱵᱚᱝ ᱞᱤᱠᱷᱤᱛᱚ ᱢᱤᱫᱴᱟᱝ ᱟᱵᱮᱫᱚᱱ ᱯᱚᱛᱨᱚ ᱞᱮ ᱮᱢ ᱠᱟᱣᱫᱮᱭᱟ᱾ ᱟᱨ ᱚᱱᱟ ᱥᱟᱶ ᱥᱟᱶᱛᱮ BDO Binpur 2, ᱩᱱᱤ ᱦᱚᱸ ᱡᱟᱛᱮ ᱚᱱᱟ ᱦᱳᱥᱴᱮᱞ ᱥᱚᱝᱠᱨᱟᱱᱛᱚ ᱥᱚᱢᱚᱥᱥᱟ ᱠᱚ ᱟᱹᱰᱤ ᱞᱚᱜᱚᱱ ᱩᱥᱟᱹᱨᱟ ᱛᱮ ᱥᱚᱢᱟᱫᱷᱟᱱᱚᱜ ᱢᱟ, ᱚᱱᱟ ᱞᱟᱹᱜᱤᱫ ᱛᱮ BDO ᱴᱷᱮᱱ ᱦᱚᱸ ᱚᱱᱟ ᱟᱵᱮᱫᱚᱱ ᱯᱚᱛᱨᱚ ᱞᱮ ᱡᱚᱢᱟ ᱟᱠᱟᱫᱟ᱾ ᱱᱚᱰᱮ ᱰᱤᱢᱟᱱᱰ ᱵᱚᱞᱛᱮ ᱟᱞᱮᱭᱟᱜ ᱫᱚ ᱰᱤᱢᱟᱱᱰ ᱫᱚ ᱵᱟᱝ ᱠᱟᱱᱟ᱾ ᱱᱚᱣᱟ ᱡᱟᱦᱟᱸ ᱥᱚᱢᱚᱥᱥᱟ ᱧᱮᱞᱚᱜᱚᱜ ᱠᱟᱱᱟ ᱡᱮ ᱚᱸᱰᱮᱱ ᱠᱚ ᱡᱟᱦᱟᱸ ᱦᱳᱥᱴᱮᱞ ᱨᱮ ᱢᱟᱹᱭ ᱛᱟᱠᱚ ᱠᱚ ᱛᱟᱦᱮᱱ ᱠᱟᱱᱟ, ᱩᱱᱠᱩᱣᱟᱜ ᱟᱠᱚ ᱠᱚ ᱛᱟᱦᱮᱱ ᱠᱟᱱᱟ 46 ᱡᱚᱱ, ᱢᱮᱱᱠᱷᱟᱱ ᱚᱸᱰᱮ ᱵᱷᱟᱲᱟ ᱚᱲᱟᱜ ᱢᱤᱫᱴᱟᱝ ᱦᱟᱥᱟ ᱚᱲᱟᱜ ᱨᱮᱠᱚ ᱫᱚᱦᱚ ᱟᱠᱟᱫ ᱠᱚᱣᱟ, ᱡᱟᱦᱟᱸ ᱨᱮᱫᱚ 46 ᱡᱚᱱ ᱛᱟᱦᱮᱸ ᱨᱮᱱᱟᱜ ᱢᱤᱫᱴᱟᱝ ᱩᱯᱚᱡᱩᱠᱛᱚ ᱫᱚ ᱵᱟᱝ ᱠᱟᱱᱟ᱾ ᱚᱱᱟ ᱥᱟᱶ ᱥᱟᱶᱛᱮ ᱟᱨ ᱢᱤᱫᱴᱟᱝ ᱪᱮᱫ ᱥᱚᱢᱚᱥᱥᱟ ᱧᱮᱞᱚᱜᱚᱜ ᱠᱟᱱᱟ, ᱚᱸᱰᱮ ᱡᱟᱦᱟᱸ ᱢᱤᱫᱴᱟᱝ ᱢᱟᱛᱨᱚ ᱵᱟᱛᱷᱨᱩᱢ ᱢᱮᱱᱟᱜᱼᱟ ᱟᱨ ᱚᱱᱟ ᱵᱟᱛᱷᱨᱩᱢ ᱫᱚ ᱩᱱᱤ ᱢᱟᱹᱞᱤᱠᱟᱜ ᱜᱮ ᱢᱟᱹᱞᱤᱠ ᱦᱚᱸᱭ ᱵᱮᱵᱚᱦᱟᱨᱟ᱾ ᱛᱟᱦᱞᱮ ᱢᱟ ᱪᱤᱱᱛᱟᱹᱭ ᱢᱟᱵᱚᱱ, 46 ᱡᱚᱱ ᱜᱤᱫᱽᱨᱟᱹ ᱠᱚ ᱛᱟᱦᱮᱱᱟ, ᱠᱩᱲᱤ ᱜᱤᱫᱽᱨᱟᱹ ᱠᱚ ᱛᱟᱦᱮᱱᱟ ᱟᱨ ᱢᱤᱫᱴᱟᱝ ᱵᱟᱛᱷᱨᱩᱢ, ᱠᱩᱲᱤ ᱜᱤᱫᱽᱨᱟᱹ ᱫᱚ ᱟᱭᱢᱟ ᱞᱮᱠᱟᱱ ᱥᱚᱢᱚᱥᱥᱟ ᱢᱮᱱᱟᱜ ᱛᱟᱠᱚᱣᱟ᱾ ᱛᱟᱦᱞᱮ ᱪᱤᱠᱟᱹᱛᱮ ᱚᱱᱟ ᱯᱚᱥᱤᱵᱮᱞᱚᱜᱼᱟ? ᱚᱱᱟ ᱠᱷᱟᱹᱛᱤᱨ ᱥᱩᱫᱷᱩ ᱦᱳᱥᱴᱮᱞ ᱡᱟᱛᱮ ᱥᱛᱷᱟᱭᱤ ᱵᱷᱟᱵᱽᱛᱮ ᱱᱤᱨᱢᱟᱱᱚᱜ ᱢᱟ, ᱚᱱᱟ ᱥᱟᱶ ᱥᱟᱶᱛᱮ ᱩᱱᱠᱩ ᱡᱟᱛᱮ ᱛᱳᱯᱳ ᱨᱮᱱᱟᱜ ᱥᱮ ᱵᱟᱛᱷᱨᱩᱢ ᱠᱚᱨᱮᱱᱟᱜ ᱥᱚᱢᱚᱥᱥᱟ ᱦᱚᱸ ᱢᱮᱴᱟᱜ ᱢᱟ, ᱚᱱᱟ ᱞᱟᱹᱜᱤᱫ ᱛᱮ ᱟᱞᱮ ᱦᱮᱰ ᱢᱟᱥᱴᱟᱨ ᱴᱷᱮᱱ ᱞᱮ ᱞᱟᱹᱭ ᱟᱠᱟᱫᱟ᱾ ᱚᱱᱟ ᱥᱟᱶ ᱥᱟᱶᱛᱮ ᱡᱟᱦᱟᱸ ᱧᱮᱞᱚᱜᱚᱜ ᱠᱟᱱᱟ, ᱥᱟᱶᱛᱟᱞᱤ ᱢᱟᱫᱽᱫᱷᱚᱢ, ᱥᱟᱶᱛᱟᱞᱤ ᱢᱤᱰᱤᱭᱟᱢ ᱨᱮᱱᱟᱜ ᱡᱟᱦᱟᱸ ᱵᱤᱜᱽᱜᱟᱱ ᱵᱤᱵᱷᱟᱜᱽ ᱨᱮ ᱴᱤᱪᱟᱨ ᱵᱟᱹᱱᱩᱜ ᱟᱠᱟᱫ ᱠᱚᱣᱟ, ᱟᱞᱮ ᱞᱮ ᱢᱮᱱ ᱟᱠᱟᱫᱮᱭᱟ, ᱛᱟᱦᱞᱮ ᱱᱩᱠᱩ ᱴᱤᱪᱟᱨ ᱡᱩᱫᱤ ᱵᱟᱢ ᱱᱤᱭᱳᱜᱽ ᱠᱚᱣᱟ, ᱯᱮᱨᱟ ᱴᱤᱪᱟᱨ ᱦᱳᱠ, ᱯᱷᱩᱞ ᱴᱟᱭᱤᱢ ᱴᱤᱪᱟᱨ ᱦᱳᱠ, ᱛᱟᱦᱞᱮ ᱩᱱᱠᱩ ᱡᱟᱦᱟᱸᱭ ᱵᱤᱜᱽᱜᱟᱱ ᱵᱤᱵᱷᱟᱜᱽ ᱨᱮᱱ ᱜᱤᱫᱽᱨᱟᱹ, ᱩᱱᱠᱩ ᱛᱟᱦᱞᱮ ᱚᱞᱚᱜ ᱯᱟᱲᱦᱟᱣ ᱠᱷᱚᱱᱟᱜ ᱠᱚ ᱵᱚᱧᱪᱤᱛᱚᱜ ᱠᱟᱱᱟ᱾ ᱡᱟᱛᱮ ᱩᱱᱠᱩ ᱟᱞᱚ ᱠᱚ ᱵᱚᱧᱪᱤᱛᱚᱜ ᱢᱟ, ᱚᱱᱟ ᱞᱟᱹᱜᱤᱫ ᱟᱢ ᱟᱹᱰᱤ ᱞᱚᱜᱚᱱ ᱩᱫᱽᱫᱳᱜᱽ ᱦᱟᱛᱟᱣ ᱢᱮ᱾ ᱚᱱᱟ ᱥᱟᱶ ᱥᱟᱶᱛᱮ ᱡᱟᱦᱟᱸ 2020-21 ᱥᱮᱥᱮᱱ ᱨᱮᱱᱟᱜ ᱡᱟᱦᱟᱸ ᱦᱳᱥᱴᱮᱞ ᱞᱟᱹᱜᱤᱫ ᱴᱟᱠᱟ ᱠᱚ ᱮᱢᱮᱜᱼᱟ ᱥᱮ ᱥᱴᱟᱭᱯᱮᱱᱰ ᱴᱟᱠᱟ ᱠᱚ ᱧᱟᱢᱟ ᱟᱠᱚ, ᱚᱱᱟ ᱴᱟᱠᱟ ᱱᱤᱛ ᱫᱷᱟᱹᱨᱤᱡ ᱟᱹᱣᱨᱤ ᱠᱚ ᱧᱟᱢᱟ᱾ ᱢᱮᱱᱠᱷᱟᱱ ᱥᱠᱩᱞ ᱠᱷᱚᱱᱟᱜ ᱫᱚ ᱟᱠᱚ ᱫᱚ ᱪᱟᱸᱫᱳ ᱠᱮ ᱪᱟᱸᱫᱳ ᱴᱟᱠᱟ ᱠᱚ ᱠᱷᱚᱭᱮᱫ ᱠᱚᱣᱟ᱾ ᱚᱱᱟ ᱞᱟᱹᱜᱤᱫ ᱦᱚᱸᱞᱮ ᱢᱮᱱ ᱠᱟᱫᱟ ᱡᱟᱛᱮ ᱟᱹᱰᱤ ᱩᱥᱟᱹᱨᱟ ᱴᱟᱠᱟ ᱠᱚ ᱧᱟᱢ ᱢᱟ, ᱚᱱᱟ ᱞᱟᱹᱜᱤᱫ ᱦᱚᱸ ᱟᱢ ᱟᱹᱰᱤ ᱞᱚᱜᱚᱱ ᱵᱮᱵᱚᱥᱛᱷᱟᱭ ᱢᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱯᱟᱹᱴᱷᱩᱣᱟᱹ ᱜᱤᱫᱽᱨᱟᱹ ᱠᱚᱣᱟᱜ ᱮᱴᱠᱮᱴᱚᱬᱮ ᱨᱮᱭᱟᱜ ᱠᱟᱛᱷᱟ ᱟᱸᱡᱚᱢ ᱠᱟᱛᱮᱫ ᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱟᱹᱜᱩᱣᱟᱹᱱ ᱠᱚᱫᱚ ᱚᱱᱟ ᱴᱷᱟᱶ ᱨᱮᱠᱚ ᱥᱮᱴᱮᱨ ᱞᱮᱱ ᱛᱟᱦᱮᱸᱫ ᱟᱨ ᱵᱮᱞᱯᱟᱦᱟᱲᱤ ᱥᱟᱱᱛᱟᱲ ᱢᱤᱰᱤᱭᱟᱢ ᱥᱠᱩᱞ ᱨᱮᱱ ᱦᱮᱰᱢᱟᱥᱴᱟᱨ ᱥᱟᱶ ᱠᱚ ᱨᱚᱯᱚᱲ ᱞᱮᱱ ᱛᱟᱦᱮᱸᱫ, ᱡᱟᱦᱟᱸ ᱫᱚ ᱥᱟᱱᱛᱟᱲᱤ ᱢᱤᱰᱤᱭᱟᱢ ᱥᱠᱩᱞ ᱨᱮ ᱪᱮᱫᱟᱜ ᱱᱚᱝᱠᱟᱱ ᱮᱴᱠᱮᱴᱚᱬᱮ ᱥᱤᱨᱡᱟᱹᱣ ᱟᱠᱟᱱᱟ, ᱡᱟᱦᱟᱸ ᱫᱚ ᱦᱳᱥᱴᱮᱞ ᱪᱤᱠᱟᱛᱮ ᱵᱟᱝ ᱦᱩᱭᱩᱜ ᱠᱟᱱᱟ, ᱢᱟᱪᱮᱫ ᱪᱤᱠᱟᱛᱮ ᱵᱟᱹᱱᱩᱜ ᱟᱠᱟᱫ ᱠᱚᱣᱟ, ᱛᱤᱥ ᱟᱱᱮ ᱚᱱᱟ ᱨᱮᱭᱟᱜ ᱥᱚᱢᱟᱫᱷᱟᱱ ᱦᱩᱭᱩᱜᱼᱟ, ᱥᱟᱱᱟᱢ ᱞᱮᱠᱟᱱᱟᱜ ᱠᱟᱛᱷᱟ ᱢᱟᱪᱮᱫ ᱠᱚ ᱥᱟᱶ ᱩᱱᱠᱩ ᱫᱚᱠᱚ ᱨᱚᱯᱚᱲ ᱮᱱᱟ ᱟᱨ ᱚᱞ ᱛᱚᱞ ᱠᱟᱛᱮᱫ ᱟᱹᱨᱡᱤ ᱥᱟᱠᱟᱢ ᱦᱚᱸᱠᱚ ᱮᱢ ᱦᱚᱴᱚ ᱟᱫᱮᱭᱟ᱾ ᱥᱟᱱᱛᱟᱲ ᱯᱟᱹᱴᱷᱩᱣᱟᱹ ᱜᱤᱫᱽᱨᱟᱹ ᱠᱚᱣᱟᱜ ᱡᱟᱛᱮ ᱮᱴᱠᱮᱴᱚᱬᱮ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱥᱟᱱᱟᱢ ᱞᱮᱠᱟᱱᱟᱜ ᱠᱚ ᱜᱟᱞᱚᱪ ᱜᱚᱴᱟ ᱠᱮᱫᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾